ᱥᱟᱱᱟᱢ ᱠᱚ ᱡᱚᱦᱟᱨ᱾ ᱢᱟ ᱛᱚᱵᱮ ᱠᱷᱟᱱ ᱛᱮᱦᱮᱧ ᱫᱚ ᱛᱷᱟᱢᱵᱱᱮᱞ ᱧᱮᱞ ᱠᱟᱛᱮ ᱵᱚ ᱴᱷᱤᱠᱟᱹ ᱟᱠᱟᱫ ᱜᱮᱭᱟ ᱛᱟᱵᱚᱱ ᱦᱟᱸᱜ, BCL ᱵᱟᱵᱚᱫ ᱛᱮᱵᱚ ᱠᱟᱛᱷᱟᱜᱼᱟ, ᱢᱮᱱᱫᱚ ᱵᱟᱦᱨᱟᱜᱚᱲᱟ ᱪᱟᱢᱯᱤᱭᱟᱱᱥ ᱞᱤᱜᱽ᱾ ᱟᱨ ᱱᱤᱛᱚᱜ ᱯᱞᱮᱭᱟᱨ ᱞᱤᱥᱴ ᱦᱟᱸᱜ ᱢᱮᱱᱫᱚ ᱩᱰᱩᱠ ᱟᱠᱟᱱᱟ, ᱯᱞᱮᱭᱟᱨ ᱞᱤᱥᱴ, ᱯᱞᱮᱭᱟᱨ ᱠᱚᱣᱟᱜ ᱧᱩᱛᱩᱢ, ᱡᱟᱦᱟᱸ ᱠᱚ ᱨᱮᱡᱤᱥᱴᱨᱮᱥᱚᱱ ᱞᱮᱫᱼᱟ, ᱡᱚᱛᱚ ᱩᱱᱠᱩᱣᱟᱜ ᱧᱩᱛᱩᱢ ᱛᱟᱠᱚ᱾ ᱫᱮᱞᱟ ᱵᱚ ᱟᱸᱡᱚᱢ ᱥᱟᱰᱮᱭᱟ, ᱟᱨ ᱚᱠᱟᱨᱤᱱ ᱚᱠᱟ ᱯᱚᱡᱤᱥᱚᱱ ᱨᱮ, ᱚᱠᱟ ᱟᱹᱛᱩ ᱨᱤᱱ ᱚᱠᱟ ᱯᱚᱡᱤᱥᱚᱱ ᱨᱮ ᱠᱚ ᱠᱷᱮᱞᱟ ᱟᱨ ᱛᱤᱱᱟᱹᱜ ᱯᱞᱮᱭᱟᱨ ᱢᱮᱱᱟᱜ ᱠᱚᱣᱟ, ᱫᱮᱞᱟ ᱵᱚᱱ ᱮᱦᱚᱵ ᱞᱮᱜᱮ᱾ ᱢᱮᱱᱫᱚ BCL, ᱢᱮᱱᱫᱚ ᱵᱟᱦᱨᱟᱜᱚᱲᱟ ᱪᱟᱢᱯᱤᱭᱟᱱᱥ ᱞᱤᱜᱽ ᱨᱮᱭᱟᱜ ᱯᱩᱭᱞᱩ ᱥᱤᱡᱚᱱ ᱮᱦᱚᱵᱚᱜ ᱠᱟᱱ ᱛᱟᱵᱚᱱᱟ ᱦᱟᱸᱜ ᱵᱤᱱᱟᱯᱟᱱᱤ ᱯᱷᱩᱴᱵᱚᱞ ᱥᱴᱮᱰᱤᱭᱟᱢ ᱨᱮ᱾ ᱚᱱᱟ ᱫᱚ ᱦᱩᱭᱩᱜ ᱠᱟᱱᱟ ᱵᱟᱦᱨᱟᱜᱚᱲᱟ ᱨᱮᱭᱟᱜ ᱦᱟᱭ ᱥᱠᱩᱞ ᱡᱟᱯᱟᱜ ᱥᱴᱮᱰᱤᱭᱟᱢ, ᱢᱮᱱᱫᱚ ᱢᱚᱭᱫᱟᱱ ᱨᱮ᱾ ᱛᱚ ᱚᱸᱰᱮ ᱜᱮ ᱦᱟᱸᱜ ᱮᱦᱚᱵᱚᱜᱼᱟ ᱛᱟᱵᱚᱱ 18, 19, 20 ᱛᱟᱹᱨᱤᱠᱷ ᱦᱤᱞᱳᱜ᱾ ᱱᱮᱰᱟ ᱟᱠᱟᱫ ᱫᱤᱱ 18, 19, 20 ᱛᱟᱹᱨᱤᱠᱷ ᱦᱤᱞᱳᱜ ᱦᱩᱭᱩᱜ ᱛᱟᱵᱚᱱᱟ᱾ ᱛᱚ ᱥᱟᱱᱟᱢ ᱠᱚᱢᱟ ᱟᱯᱮ ᱥᱟᱱᱟᱢ ᱠᱚ ᱥᱩᱨ ᱥᱩᱯᱩᱨ ᱨᱮ ᱢᱮᱱᱟᱜ ᱯᱮ ᱠᱷᱟᱱ ᱱᱚᱣᱟ ᱠᱷᱮᱞᱳᱰ ᱦᱮᱯᱨᱟᱣ, ᱡᱟᱦᱟᱸ ᱪᱟᱢᱯᱤᱭᱟᱱᱥ ᱞᱤᱜᱽ ᱢᱮᱱᱟᱜᱼᱟ, ᱞᱤᱜᱽ ᱢᱮᱪ, ᱞᱤᱜᱽ ᱴᱩᱨᱱᱟᱢᱮᱱᱴ, ᱛᱚ ᱚᱱᱟ ᱵᱚ ᱥᱟᱹᱠᱷᱤ ᱥᱚᱵᱷᱟᱭᱟ ᱟᱨ ᱵᱚ ᱧᱮᱞ ᱥᱟᱸᱜᱮᱭᱟ᱾ ᱟᱨ ᱡᱟᱦᱟᱸᱭ ᱥᱟᱺᱜᱤᱧ ᱥᱟᱺᱜᱤᱧ ᱠᱚ ᱢᱮᱱᱟᱜ ᱵᱚᱱᱟ, ᱡᱟᱦᱟᱸᱭ ᱥᱴᱮᱰᱤᱭᱟᱢ ᱛᱮ ᱦᱮᱡ ᱵᱟᱵᱚ ᱦᱮᱡ ᱥᱮᱴᱮᱨ ᱫᱟᱲᱮᱭᱟᱜᱼᱟ, ᱩᱱᱠᱩ ᱫᱚ ᱤᱭᱩᱴᱤᱭᱩᱵᱽ ᱨᱮ ᱦᱟᱸᱜ ᱞᱟᱭᱤᱵᱷᱚᱜᱼᱟ᱾ ᱛᱚ ᱚᱠᱟ ᱤᱭᱩᱴᱤᱭᱩᱵᱽ ᱪᱮᱱᱮᱞ ᱨᱮ ᱞᱟᱭᱤᱵᱷᱚᱜᱼᱟ ᱦᱟᱸᱜ, ᱛᱟᱺᱜᱤ ᱛᱟᱲᱟᱜ ᱨᱮ ᱛᱟᱦᱮᱱ ᱯᱮ᱾ ᱱᱮᱠᱥᱴ ᱟᱨᱚ ᱵᱷᱤᱰᱤᱭᱳᱧ ᱟᱹᱜᱩᱭᱟ, ᱚᱱᱟ ᱨᱮ ᱞᱟᱹᱭ ᱥᱚᱫᱚᱨ ᱟᱯᱮᱭᱟ᱾ ᱟᱨ ᱢᱤᱫᱴᱟᱝ ᱵᱷᱤᱰᱤᱭᱳ ᱨᱮ ᱰᱤᱴᱮᱞᱥ ᱛᱟᱦᱮᱱᱟ, ᱯᱨᱟᱭᱤᱡᱽ ᱠᱚ ᱟᱨ ᱤᱱᱰᱤᱵᱷᱤᱡᱩᱣᱟᱞ ᱯᱨᱟᱭᱤᱡᱽ ᱠᱚ ᱪᱮᱫ ᱞᱮᱠᱟ ᱛᱟᱦᱮᱱᱟ, ᱥᱟᱶᱛᱮ ᱚᱠᱚᱭ ᱠᱚ ᱱᱮᱣᱛᱟ ᱯᱮᱲᱟ ᱠᱚ ᱛᱟᱦᱮᱱᱟ, ᱩᱫᱽᱜᱷᱟᱴᱚᱱ ᱪᱮᱫ ᱞᱮᱠᱟ ᱦᱩᱭᱩᱜᱼᱟ, ᱚᱱᱟ ᱠᱚ ᱰᱤᱴᱮᱞᱥ ᱦᱟᱸᱜ ᱤᱧ ᱟᱹᱜᱩ ᱟᱯᱮᱭᱟ᱾ ᱟᱨ ᱚᱠᱥᱚᱱ ᱰᱮᱴ ᱫᱚ ᱛᱮᱦᱮᱧ ᱤᱧ ᱞᱟᱹᱭ ᱟᱯᱮᱭᱟ, ᱚᱠᱥᱚᱱ ᱛᱤᱥᱚᱜ ᱦᱩᱭᱩᱜᱼᱟ᱾ ᱟᱨ ᱟᱵᱚ ᱰᱤᱴᱮᱞᱥ ᱛᱮ ᱟᱨ ᱢᱤᱫᱴᱟᱝ ᱵᱷᱤᱰᱤᱭᱳᱧ ᱟᱹᱜᱩᱭᱟ᱾ ᱫᱮᱞᱟ ᱵᱚᱱ ᱛᱮᱦᱮᱧᱟᱜ ᱫᱚ ᱵᱚᱱ ᱧᱮᱞᱟ᱾ ᱛᱮᱦᱮᱧ ᱫᱚ ᱚᱠᱚᱭ ᱯᱞᱮᱭᱟᱨ ᱠᱚ ᱯᱞᱮᱭᱟᱨ ᱞᱤᱥᱴ ᱨᱮ ᱧᱩᱛᱩᱢ ᱥᱮ ᱫᱟᱣ ᱠᱚ ᱦᱟᱢᱮᱴ ᱟᱠᱟᱫᱼᱟ ᱱᱤᱭᱟᱹ ᱫᱷᱟᱣ᱾ ᱵᱟᱦᱨᱟᱜᱚᱲᱟ ᱪᱟᱢᱯᱤᱭᱟᱱᱥ ᱞᱤᱜᱽ ᱯᱷᱩᱴᱵᱚᱞ ᱴᱩᱨᱱᱟᱢᱮᱱᱴ 2025, 18 ᱟᱜᱚᱥᱴ ᱠᱷᱚᱱ 20 ᱟᱜᱚᱥᱴ 2025 ᱵᱤᱱᱟᱯᱟᱱᱤ ᱥᱴᱮᱰᱤᱭᱟᱢ ᱵᱟᱦᱨᱟᱜᱚᱲᱟ ᱨᱮ ᱦᱩᱭᱩᱜᱼᱟ᱾ ᱟᱨ ᱚᱱᱟ ᱞᱟᱹᱜᱤᱫ ᱫᱚ ᱛᱟᱵᱚᱱ ᱦᱟᱸᱜ ᱤᱭᱩᱴᱤᱭᱩᱵᱽ ᱢᱟᱫᱽᱫᱷᱚᱢ ᱛᱮ ᱟᱵᱚ ᱥᱟᱺᱜᱤᱧ ᱥᱟᱺᱜᱤᱧ ᱦᱚᱲ ᱫᱚᱵᱚ ᱧᱮᱞ ᱫᱟᱲᱮᱭᱟᱜᱼᱟ, ᱡᱟᱦᱟᱸᱭ ᱠᱚ ᱱᱚᱣᱟ ᱵᱟᱦᱨᱟᱜᱚᱲᱟ ᱵᱟᱦᱨᱮ ᱨᱮᱵᱚ ᱛᱟᱦᱮᱱᱟ ᱥᱮ ᱵᱟᱦᱨᱟᱜᱚᱲᱟ ᱵᱟᱦᱨᱮ ᱠᱷᱚᱱ ᱵᱚ ᱧᱮᱞ ᱥᱟᱸᱜᱮ ᱫᱟᱲᱮᱭᱟᱜᱼᱟ ᱤᱭᱩᱴᱤᱭᱩᱵᱽ ᱨᱮ ᱞᱟᱭᱤᱵᱷ ᱵᱷᱤᱰᱤᱭᱳ᱾ ᱟᱨ ᱥᱩᱨ ᱥᱩᱯᱩᱨ ᱨᱮ ᱡᱟᱦᱟᱸ ᱛᱟᱦᱮᱸ ᱠᱟᱛᱮ ᱫᱚ ᱦᱮᱡ ᱠᱟᱛᱮ ᱟᱵᱚ ᱥᱴᱮᱰᱤᱭᱟᱢ ᱨᱮ ᱦᱮᱡ ᱠᱟᱛᱮ ᱢᱮᱪ ᱨᱮᱭᱟᱜ ᱠᱷᱮᱞ ᱵᱚ ᱧᱮᱞ ᱫᱟᱲᱮᱭᱟᱜᱼᱟ, ᱢᱮᱱᱫᱚ ᱢᱮᱪ ᱨᱮᱭᱟᱜ ᱨᱟᱹᱥᱠᱟᱹ ᱵᱚ ᱦᱟᱢᱮᱴ ᱫᱟᱲᱮᱭᱟᱜᱼᱟ᱾ ᱛᱚ ᱫᱮᱞᱟ ᱵᱚᱱ ᱯᱞᱮᱭᱟᱨ ᱠᱚᱣᱟᱜ ᱞᱤᱥᱴ ᱵᱚ ᱟᱸᱡᱚᱢ ᱥᱟᱰᱮᱭᱟ ᱟᱨ ᱱᱤᱭᱟᱹ ᱫᱷᱟᱣ ᱯᱩᱭᱞᱩ ᱥᱤᱡᱚᱱ, ᱢᱮᱱᱫᱚ BCL ᱯᱩᱭᱞᱩ ᱥᱤᱡᱚᱱ 2025 ᱨᱮᱭᱟᱜ ᱛᱟᱵᱚᱱ 151 ᱴᱤ ᱯᱞᱮᱭᱟᱨ ᱠᱚ ᱨᱮᱡᱤᱥᱴᱨᱮᱥᱚᱱ ᱟᱠᱟᱫᱼᱟ᱾ ᱟᱨ ᱩᱱᱠᱩ ᱢᱚᱫᱽᱫᱷᱮ ᱨᱮᱜᱮ ᱦᱟᱸᱜ ᱪᱷᱚᱴᱤ ᱳᱱᱟᱨ ᱠᱚ ᱛᱟᱦᱮᱱᱟ, ᱢᱮᱱᱫᱚ ᱪᱷᱚᱴᱤ ᱴᱤᱢ ᱛᱟᱦᱮᱱᱟ᱾ ᱟᱨ ᱚᱱᱟ ᱴᱤᱢ ᱨᱮᱜᱮ ᱦᱟᱸᱜ ᱠᱚ ᱦᱟᱹᱴᱤᱧᱚᱜᱼᱟ ᱚᱠᱥᱮᱱ ᱦᱤᱥᱟᱹᱵ ᱛᱮ, ᱚᱠᱥᱮᱱ ᱦᱩᱭᱩᱜᱼᱟ᱾ ᱛᱚ ᱛᱟᱵᱚᱱ ᱫᱮᱞᱟ ᱯᱩᱭᱞᱩ ᱫᱚᱵᱚ ᱪᱟᱞᱟᱜᱼᱟ᱾ ᱯᱩᱭᱞᱩ ᱠᱮᱴᱟᱜᱚᱨᱤ ᱫᱚ ᱦᱩᱭᱩᱜ ᱠᱟᱱᱟ ᱛᱟᱵᱚᱱ ᱜᱳᱞᱠᱤᱯᱟᱨ, ᱢᱮᱱᱫᱚ ᱯᱚᱡᱤᱥᱚᱱ, ᱠᱷᱮᱞᱳᱰ ᱯᱚᱡᱤᱥᱚᱱ ᱡᱟᱦᱟᱸ ᱛᱟᱦᱮᱱᱟ, ᱜᱳᱞᱠᱤᱯᱟᱨ ᱠᱷᱚᱱ ᱵᱚ ᱮᱦᱚᱵᱟ᱾ ᱯᱩᱭᱞᱩ ᱧᱩᱛᱩᱢ ᱫᱚ ᱦᱩᱭᱩᱜ ᱠᱟᱱᱟ ᱯᱨᱚᱵᱤᱨ ᱱᱟᱭᱚᱠ, ᱜᱳᱞᱠᱤᱯᱟᱨ, ᱠᱟᱹᱯᱟᱹᱲᱤᱭᱟᱹ ᱠᱷᱚᱱ, ᱠᱟᱹᱯᱟᱹᱲᱤᱭᱟᱹ ᱟᱹᱛᱩ ᱠᱷᱚᱱ᱾ ᱡᱟᱫᱩᱱᱟᱛᱷ ᱦᱟᱸᱥᱫᱟ, ᱜᱳᱞᱠᱤᱯᱟᱨ, ᱵᱚᱱᱠᱟᱴᱤ ᱠᱟᱞᱟᱯᱟᱛᱚᱨ ᱠᱷᱚᱱ᱾ ᱟᱨ ᱡᱚᱜᱚᱛ ᱥᱚᱨᱮᱱ, ᱜᱳᱞᱠᱤᱯᱟᱨ, ᱠᱩᱞᱰᱤᱦᱟᱹ ᱯᱩᱨᱱᱟᱯᱟᱱᱤ ᱠᱷᱚᱱ ᱛᱟᱵᱚᱱ᱾ ᱟᱨ ᱪᱷᱚᱛᱤᱥ ᱢᱟᱱᱰᱤ, ᱱᱩᱭ ᱫᱚ ᱦᱩᱭᱩᱜ ᱠᱟᱱᱟ ᱫᱚᱨᱠᱷᱩᱞᱤ ᱜᱩᱭᱟᱯᱟᱞ ᱠᱷᱚᱱ᱾ ᱟᱢᱯᱟ ᱢᱩᱨᱢᱩ, ᱜᱳᱞᱠᱤᱯᱟᱨ, ᱱᱩᱭ ᱫᱚ ᱦᱩᱭᱩᱜ ᱠᱟᱱᱟ ᱱᱟᱜᱽᱫᱚᱦᱟ ᱯᱟᱴᱨᱟ ᱠᱷᱚᱱ, ᱯᱟᱛᱷᱨᱟ ᱠᱷᱚᱱ, ᱯᱟᱛᱷᱨᱟ, ᱥᱚᱨᱤ, ᱤᱠᱟᱹᱧ ᱠᱷᱚᱡᱚᱜᱼᱟ, ᱱᱚᱰᱮ ᱠᱟᱹᱴᱤᱡ ᱴᱟᱭᱯᱤᱝ ᱨᱮ ᱦᱟᱸᱜ ᱵᱷᱩᱞ ᱟᱠᱟᱱᱟ᱾ ᱠᱟᱹᱱᱦᱟᱹᱭ ᱢᱩᱨᱢᱩ, ᱟᱸᱜᱟᱨᱤᱥᱳᱞ, ᱵᱷᱩᱛᱤᱭᱟᱹ᱾ ᱚᱡᱚᱭ ᱠᱩᱢᱟᱨ ᱢᱩᱨᱢᱩ, ᱡᱩᱜᱤᱥᱳᱞ, ᱵᱷᱩᱛᱤᱭᱟᱹ᱾ ᱟᱨ ᱥᱟᱹᱜᱩᱱ ᱢᱩᱨᱢᱩ ᱫᱚ ᱦᱩᱭᱩᱜ ᱠᱟᱱᱟ, ᱱᱩᱭ ᱫᱚ ᱠᱟᱱᱟ ᱢᱟᱹᱦᱤᱥᱯᱟᱲᱟ, ᱢᱟᱹᱡᱷᱤᱯᱟᱲᱟ, ᱠᱩᱢᱟᱹᱰᱩᱵᱤ, ᱢᱟᱹᱡᱷᱤᱯᱟᱲᱟ, ᱠᱩᱢᱟᱹᱰᱩᱵᱤ ᱠᱷᱚᱱ᱾ ᱤᱱᱟᱹ ᱯᱚᱨᱮ ᱟᱨ ᱢᱤᱫᱴᱤᱡ ᱡᱟᱦᱟᱸ ᱨᱟᱦᱩᱞ ᱦᱟᱸᱥᱫᱟ, ᱜᱳᱞᱠᱤᱯᱟᱨ, ᱵᱟᱸᱥᱫᱟ ᱠᱷᱚᱱ᱾ ᱟᱨ ᱵᱟᱲᱟᱭ ᱜᱮᱭᱟᱵᱚᱱ, ᱟᱨ ᱢᱤᱫ ᱧᱩᱛᱩᱢᱟᱱ ᱜᱳᱞᱠᱤᱯᱟᱨ ᱠᱟᱱᱟᱭ ᱦᱟᱸᱜ ᱛᱟᱵᱚᱱ ᱞᱟᱠᱷᱟᱱ ᱥᱚᱨᱮᱱ, ᱱᱩᱭ ᱦᱚᱸ ᱞᱟᱠᱷᱟᱱ ᱵᱨᱟᱫᱟᱨᱥ ᱨᱤᱱᱤᱡ ᱡᱟᱦᱟᱸᱭ ᱦᱟᱸᱜ ᱛᱟᱵᱚᱱ ᱯᱩᱨᱱᱟᱯᱟᱱᱤ ᱟᱹᱛᱩ ᱠᱷᱚᱱ᱾ ᱟᱨ ᱢᱤᱫᱴᱮᱡ ᱦᱩᱭᱩᱜ ᱠᱟᱱᱟ ᱵᱤᱡᱚᱭ ᱵᱮᱥᱨᱟ, ᱱᱩᱭ ᱫᱚ ᱦᱟᱸᱜ ᱵᱚᱛᱵᱚᱛᱤ ᱠᱷᱚᱱ, ᱢᱮᱱᱫᱚ ᱵᱚᱨᱟᱜᱟᱲᱤᱭᱟ ᱠᱷᱚᱱ᱾ ᱟᱨ ᱱᱩᱠᱩ ᱫᱚᱠᱚ ᱦᱩᱭᱱᱟ ᱜᱳᱞᱠᱤᱯᱟᱨ᱾ ᱛᱟᱵᱚᱱ ᱰᱤᱯᱷᱮᱱᱰᱟᱨ ᱥᱮᱱ, ᱱᱩᱭ ᱫᱚ ᱦᱩᱭᱩᱜ ᱠᱟᱱᱟ, ᱰᱤᱯᱷᱮᱱᱰᱟᱨ ᱫᱚᱠᱚ ᱦᱩᱭᱩᱜ ᱠᱟᱱᱟ ᱛᱟᱵᱚᱱ ᱞᱚᱠᱥᱢᱚᱱ ᱞᱳᱦᱟᱨ, ᱵᱷᱩᱛᱤᱭᱟᱹ ᱟᱹᱛᱩ ᱠᱷᱚᱱ, ᱥᱚᱱᱫᱤᱯ ᱥᱚᱨᱮᱱ, ᱪᱚᱨᱚᱠᱢᱟᱨᱟ, ᱜᱩᱭᱟᱯᱟᱞ ᱠᱷᱚᱱ, ᱵᱤᱠᱨᱚᱢ ᱦᱮᱢᱵᱨᱚᱢ, ᱰᱤᱯᱷᱮᱱᱰᱟᱨ, ᱱᱩᱭ ᱫᱚ ᱵᱟᱦᱨᱟᱜᱚᱲᱟ ᱠᱷᱚᱱ, ᱵᱤᱨᱟᱢ ᱵᱮᱥᱨᱟ, ᱢᱟᱴᱤᱭᱟᱱᱟ ᱠᱷᱚᱱ, ᱵᱤᱠᱨᱚᱢ ᱢᱩᱨᱢᱩ, ᱢᱟᱹᱴᱤᱭᱟᱹᱞ ᱠᱷᱚᱱ, ᱥᱩᱨᱮ ᱦᱮᱢᱵᱨᱚᱢ, ᱯᱩᱨᱱᱟᱯᱟᱱᱤ ᱠᱷᱚᱱ, ᱥᱟᱜᱚᱨ ᱢᱩᱱᱰᱟ, ᱜᱟᱹᱢᱟᱹᱨᱤᱭᱟᱹ ᱠᱷᱚᱱ, ᱥᱩᱨᱮᱥ ᱢᱩᱨᱢᱩ, ᱯᱟᱛᱷᱨᱟ ᱠᱷᱚᱱ, ᱢᱚᱝᱜᱚᱞ ᱦᱟᱸᱥᱫᱟ, ᱵᱚᱨᱥᱚᱲ ᱠᱷᱚᱱ, ᱰᱚᱠᱴᱚᱨ ᱢᱩᱨᱢᱩ, ᱩᱰᱟᱹᱞ ᱠᱷᱚᱱ, ᱡᱟᱫᱚᱵ ᱠᱤᱥᱠᱩ ᱫᱩᱵᱨᱟᱡᱽᱯᱩᱨ ᱠᱷᱚᱱ, ᱥᱚᱧᱡᱚᱭ ᱯᱟᱛᱚᱨ ᱢᱟᱱᱚᱥᱢᱩᱨᱤᱭᱟ ᱠᱷᱚᱱ, ᱨᱟᱢ ᱦᱟᱸᱥᱫᱟ ᱢᱟᱴᱤᱭᱟᱱᱟ ᱠᱷᱚᱱ, ᱵᱟᱰᱚ ᱴᱷᱟᱹᱠᱩᱨ ᱢᱩᱨᱢᱩ ᱠᱚᱨᱠᱚᱴᱟ ᱠᱷᱚᱱ, ᱵᱷᱚᱜᱚᱞ ᱥᱚᱨᱮᱱ ᱯᱟᱛᱷᱨᱟ ᱠᱷᱚᱱ, ᱜᱟᱝᱜᱩ ᱢᱩᱨᱢᱩ ᱵᱷᱩᱛᱤᱭᱟᱹ ᱠᱷᱚᱱ, ᱨᱟᱡᱩ ᱢᱩᱨᱢᱩ ᱠᱷᱟᱱᱰᱟᱢᱚᱫᱟ ᱠᱷᱚᱱ, ᱥᱩᱨᱮᱱᱫᱨᱚᱱᱟᱛᱷ ᱢᱩᱨᱢᱩ ᱟᱸᱜᱟᱨᱯᱟᱲᱟ ᱠᱷᱚᱱ, ᱥᱭᱟᱢ ᱦᱮᱢᱵᱨᱚᱢ ᱢᱟᱴᱤᱭᱟᱱᱟ ᱠᱷᱚᱱ, ᱨᱟᱢᱪᱚᱸᱫᱽᱨᱚ ᱥᱚᱨᱮᱱ ᱡᱳᱜᱤᱥᱚᱞ ᱵᱷᱩᱛᱤᱭᱟᱹ ᱠᱷᱚᱱ, ᱥᱤᱝᱨᱟᱹᱭ ᱥᱚᱨᱮᱱ, ᱯᱷᱟᱹᱜᱩ ᱢᱩᱨᱢᱩ ᱟᱨ ᱢᱤᱫᱴᱤᱡ ᱢᱮᱱᱟᱭᱟ, ᱯᱷᱟᱹᱜᱩ ᱢᱩᱨᱢᱩ ᱡᱳᱜᱤᱥᱚᱞ ᱵᱷᱩᱛᱤᱭᱟᱹ ᱠᱷᱚᱱ, ᱥᱤᱝᱨᱟᱹᱭ ᱥᱚᱨᱮᱱ ᱰᱚᱦᱚᱰᱟᱝᱨᱤ ᱠᱷᱚᱱ, ᱥᱩᱱᱤᱞ ᱦᱮᱢᱵᱨᱚᱢ ᱵᱮᱱᱟᱜᱟᱲᱤᱭᱟᱹ ᱠᱷᱚᱱ, ᱥᱟᱞᱚᱢ ᱵᱟᱥᱠᱮ ᱤᱪᱨᱟᱹᱥᱳᱞ ᱠᱷᱚᱱ, ᱥᱚᱱᱚᱛ ᱥᱤᱝ ᱵᱚᱱᱠᱟᱴᱟ ᱠᱷᱚᱱ, ᱪᱚᱱᱫᱨᱚ ᱢᱳᱦᱚᱱ ᱦᱟᱸᱥᱫᱟ ᱵᱷᱟᱞᱩᱠᱩᱲᱤᱭᱟᱹ ᱠᱷᱚᱱ, ᱡᱤᱵᱚᱱ ᱢᱩᱨᱢᱩ ᱦᱤᱡᱽᱞᱤ ᱠᱷᱚᱱ, ᱥᱩᱥᱟᱱᱛᱚ ᱥᱚᱨᱮᱱ ᱵᱷᱟᱞᱩᱠᱩᱲᱤᱭᱟᱹ ᱠᱷᱚᱱ, ᱢᱤᱨᱡᱟ ᱢᱩᱨᱢᱩ ᱰᱚᱦᱚᱰᱟᱝᱨᱤ ᱠᱷᱚᱱ, ᱫᱷᱟᱱᱜᱩᱨᱤ ᱠᱷᱚᱱ, ᱥᱚᱨᱤ, ᱫᱷᱟᱱᱜᱩᱨᱤ ᱠᱷᱚᱱ, ᱢᱟᱭᱥᱟ ᱢᱩᱨᱢᱩ ᱱᱟᱜᱽᱫᱚᱦᱟ ᱠᱷᱚᱱ, ᱱᱮᱯᱟᱞ ᱢᱩᱨᱢᱩ ᱱᱟᱜᱽᱫᱚᱦᱟ ᱠᱷᱚᱱ, ᱵᱟᱭᱞᱟ ᱥᱚᱨᱮᱱ ᱱᱟᱜᱽᱫᱚᱦᱟ ᱠᱷᱚᱱ, ᱥᱩᱨᱚᱡᱽ ᱠᱤᱥᱠᱩ ᱵᱟᱨᱟᱜᱚᱲᱟ ᱠᱷᱚᱱ, ᱨᱟᱢᱠᱨᱤᱥᱱᱚ ᱦᱟᱸᱥᱫᱟ ᱯᱟᱦᱟᱲᱯᱩᱨ ᱠᱷᱚᱱ, ᱢᱩᱱᱟᱨᱟᱢ ᱦᱮᱢᱵᱨᱚᱢ ᱫᱷᱟᱱᱜᱩᱨᱤ ᱠᱷᱚᱱ, ᱰᱚᱢᱟᱱ ᱢᱩᱨᱢᱩ ᱦᱩᱭᱩᱜ ᱠᱟᱱᱟᱭ ᱵᱟᱹᱱᱤᱭᱟᱹ ᱠᱷᱩᱸᱫᱩᱨ ᱠᱷᱚᱱ, ᱥᱩᱠᱞᱟᱞ ᱢᱩᱨᱢᱩ ᱯᱟᱦᱟᱲᱯᱩᱨ ᱠᱷᱚᱱ᱾ ᱟᱸᱡᱚᱢ ᱤᱫᱤ ᱛᱟᱵᱚᱱ ᱯᱮ ᱦᱟᱸᱜ᱾ ᱟᱨ ᱱᱚᱛᱮ ᱨᱮ ᱞᱤᱥᱴ ᱛᱟᱦᱮᱱᱟ, ᱞᱤᱥᱴ ᱦᱟᱸᱜ ᱛᱟᱦᱮᱱᱟ, ᱞᱤᱥᱴ ᱦᱟᱸᱜ ᱧᱮᱞ ᱯᱮ ᱛᱟᱵᱚᱱ ᱱᱚᱛᱮ ᱨᱮ᱾ ᱤᱱᱟᱹ ᱯᱚᱨᱮ ᱦᱟᱸᱜ ᱛᱟᱦᱮᱱ ᱠᱟᱱᱟᱭ ᱦᱟᱨᱤᱦᱚᱨ ᱥᱚᱨᱮᱱ ᱫᱩᱞᱤᱭᱟᱹᱯᱟᱲᱟ ᱠᱷᱚᱱ, ᱨᱚᱧᱡᱤᱛ ᱥᱚᱨᱮᱱ ᱫᱩᱞᱤᱭᱟᱹᱯᱟᱲᱟ ᱠᱷᱚᱱ, ᱦᱟᱨᱟᱫᱷᱚᱱ ᱠᱤᱥᱠᱩ ᱵᱟᱸᱠᱫᱚᱦᱟ ᱠᱷᱚᱱ ᱛᱟᱵᱚᱱ, ᱫᱟᱥᱱᱟᱛᱷ ᱥᱚᱨᱮᱱ ᱠᱚᱥᱟᱯᱷᱩᱞᱤᱭᱟᱹ ᱠᱷᱚᱱ, ᱪᱷᱚᱴᱨᱟᱭ ᱴᱩᱰᱩ᱾ ᱟᱪᱪᱷᱟ, ᱫᱟᱥᱱᱟᱛᱷ ᱥᱚᱨᱮᱱ ᱫᱷᱟᱹᱵᱤᱡ ᱜᱮ ᱦᱟᱸᱜ ᱰᱤᱯᱷᱮᱱᱰᱟᱨ ᱢᱮᱱᱟᱜ ᱠᱚᱣᱟ᱾ ᱤᱱᱟᱹ ᱯᱚᱨᱮ ᱟᱨ ᱱᱮᱠᱥᱴ ᱠᱮᱴᱮᱜᱚᱨᱤ ᱵᱚᱱ ᱧᱮᱞᱟ᱾ ᱫᱮᱞᱟ ᱵᱚᱱ᱾ ᱤᱱᱟᱹ ᱯᱚᱨᱮ ᱠᱚ ᱦᱤᱡᱩᱜ ᱠᱟᱱᱟ ᱛᱟᱵᱚᱱ ᱢᱤᱰᱯᱷᱤᱞᱰᱟᱨ, ᱢᱟᱱᱮ ᱛᱟᱞᱟᱨᱮ ᱡᱟᱦᱟᱸᱭ ᱠᱚ ᱠᱷᱮᱞᱟ, ᱢᱚᱭᱫᱟᱱ ᱨᱮᱭᱟᱜ ᱛᱟᱞᱟᱨᱮ᱾ ᱥᱳ ᱫᱮᱞᱟ ᱵᱚᱱ᱾ ᱠᱨᱤᱥᱱᱟ ᱢᱩᱱᱰᱟ, ᱠᱚᱞ ᱯᱟᱦᱟᱲᱤ ᱥᱤᱭᱟᱹ ᱥᱟᱠᱨᱟ, ᱜᱳᱵᱤᱱᱫᱚ ᱢᱩᱨᱢᱩ ᱢᱟᱹᱴᱤᱭᱟᱹᱞ ᱢᱟᱴᱤᱭᱟᱱᱟ ᱠᱷᱚᱱ, ᱵᱮᱡᱽᱱᱟᱛᱷ ᱥᱚᱨᱮᱱ, ᱢᱤᱰᱯᱷᱤᱞᱰᱟᱨ, ᱯᱟᱹᱲᱟᱹᱥᱤᱭᱟᱹ ᱫᱟᱱᱫᱩᱰᱤᱭᱟᱹ ᱠᱷᱚᱱ, ᱨᱚᱵᱤ ᱠᱩᱢᱟᱨ, ᱢᱩᱲᱟᱹ ᱫᱮᱵᱽᱛᱟ ᱜᱩᱭᱟᱯᱟᱞ ᱠᱷᱚᱱ, ᱵᱷᱚᱢᱤᱠ ᱠᱩᱢᱟᱨ ᱢᱟᱱᱰᱤ, ᱥᱤᱭᱟᱹᱞᱵᱤᱸᱫᱟᱹ ᱢᱩᱴᱨᱩᱠᱷᱟᱢ ᱠᱷᱚᱱ, ᱥᱤᱵ ᱥᱚᱝᱠᱚᱨ ᱱᱟᱭᱚᱠ, ᱱᱩᱠᱩ ᱫᱚ ᱦᱩᱭᱩᱜ ᱠᱟᱱᱟ ᱰᱟᱠᱚᱭ ᱯᱤᱛᱟᱡᱩᱲᱤ ᱠᱷᱚᱱ, ᱨᱟᱢᱪᱚᱸᱫᱽᱨᱚ ᱦᱮᱢᱵᱨᱚᱢ, ᱱᱩᱭ ᱫᱚ ᱦᱩᱭᱩᱜ ᱠᱟᱱᱟ ᱯᱩᱱᱥᱤ ᱟᱝᱜᱟᱨᱯᱟᱲᱟ ᱠᱷᱚᱱ, ᱨᱟᱢᱱᱟᱛᱷ ᱢᱟᱱᱰᱤ, ᱱᱩᱭ ᱫᱚ ᱦᱩᱭᱩᱜ ᱠᱟᱱᱟᱭ ᱵᱟᱹᱱᱤᱭᱟᱹ ᱠᱷᱩᱫᱩᱨ ᱪᱚᱱᱫᱚᱨᱯᱩᱨ ᱠᱷᱚᱱ, ᱜᱩᱨᱵᱷᱚ ᱢᱩᱨᱢᱩ, ᱱᱩᱭ ᱫᱚ ᱦᱩᱭᱩᱜ ᱠᱟᱱᱟᱭ ᱨᱩᱯᱥᱠᱩᱱᱰᱤ ᱠᱟᱞᱟᱯᱟᱛᱚᱨ ᱠᱷᱚᱱ, ᱵᱤᱠᱟᱥ ᱠᱤᱥᱠᱩ ᱵᱟᱞᱩᱠᱩᱲᱤᱭᱟᱹ ᱵᱟᱨᱟᱜᱚᱲᱟ ᱠᱷᱚᱱ, ᱥᱤᱵᱚᱢ ᱦᱟᱸᱥᱫᱟ ᱫᱚᱨᱠᱷᱚᱲᱤ ᱜᱚᱭᱟᱯᱟᱞ ᱠᱷᱚᱱ, ᱜᱩᱱᱟᱨᱟᱢ ᱢᱩᱨᱢᱩ ᱵᱩᱲᱤ ᱯᱩᱠᱷᱨᱤ ᱯᱩᱨᱱᱟᱯᱟᱱᱤ ᱠᱷᱚᱱ᱾ ᱱᱩᱠᱩ ᱫᱚ ᱦᱟᱸᱜ ᱡᱚᱛᱚ ᱢᱤᱰᱯᱷᱤᱞᱰᱟᱨᱟᱜ ᱧᱩᱛᱩᱢᱤᱧ ᱞᱟᱹᱭ ᱥᱟᱸᱜᱮᱭᱮᱫ ᱛᱟᱵᱚᱱᱟ᱾ ᱨᱚᱵᱤᱞᱟᱞ ᱢᱟᱱᱰᱤ ᱟᱝᱜᱟᱨᱤᱥᱚᱞ ᱵᱷᱩᱛᱤᱭᱟᱹ ᱠᱷᱚᱱ, ᱡᱤᱛᱮᱱᱫᱨᱚ ᱠᱤᱥᱠᱩ ᱢᱩᱲᱟᱹ ᱫᱮᱵᱽᱛᱟ ᱜᱩᱭᱟᱯᱟᱞ ᱠᱷᱚᱱ, ᱱᱟᱨᱟᱭᱚᱱ ᱢᱟᱱᱰᱤ ᱢᱩᱲᱟᱹ ᱫᱮᱵᱽᱛᱟ ᱜᱩᱭᱟᱯᱟᱞ ᱠᱷᱚᱱ, ᱚᱡᱚᱭ ᱢᱩᱨᱢᱩ ᱢᱟᱹᱡᱷᱤᱯᱟᱲ ᱠᱩᱢᱟᱹᱱᱰᱩᱵᱤ ᱠᱷᱚᱱ, ᱨᱟᱢ ᱥᱚᱨᱮᱱ ᱵᱟᱸᱥᱫᱟ ᱢᱩᱴᱨᱩᱠᱟᱢ ᱠᱷᱚᱱ, ᱥᱩᱨᱟᱹᱭ ᱠᱤᱥᱠᱩ ᱨᱟᱸᱜᱟᱢᱟᱹᱴᱤᱭᱟᱹ ᱯᱩᱨᱱᱟᱯᱟᱱᱤ ᱠᱷᱚᱱ, ᱵᱤᱥᱥᱚᱱᱟᱛᱷ ᱠᱤᱥᱠᱩ ᱯᱩᱱᱥᱤ ᱟᱝᱜᱟᱨᱯᱟᱲᱟ ᱠᱷᱚᱱ, ᱥᱟᱣᱱᱟ ᱢᱩᱨᱢᱩ ᱯᱩᱱᱥᱤ ᱟᱝᱜᱟᱨᱯᱟᱲᱟ ᱠᱷᱚᱱ, ᱥᱩᱨᱟᱹᱭ ᱢᱟᱱᱰᱤ ᱠᱷᱤᱡᱩᱨᱤᱭᱟᱹ ᱡᱟᱢᱩᱣᱟ ᱠᱷᱚᱱ, ᱯᱷᱟᱹᱜᱩᱨᱟᱢ ᱴᱩᱰᱩ ᱱᱟᱭᱠᱟᱱᱥᱚᱞ ᱵᱟᱞᱤᱡᱩᱲᱤ ᱠᱷᱚᱱ, ᱨᱟᱢᱨᱟᱭ ᱦᱟᱸᱥᱫᱟ ᱵᱩᱲᱤ ᱯᱩᱠᱷᱨᱤ ᱯᱩᱨᱱᱟᱯᱟᱱᱤ ᱠᱷᱚᱱ, ᱚᱡᱚᱭ ᱢᱩᱨᱢᱩ ᱦᱮᱡ ᱮᱱᱟᱭ, ᱱᱩᱭ ᱫᱚ ᱥᱟᱞᱫᱚᱦᱟ ᱢᱟᱱᱩᱥᱢᱩᱲᱤᱭᱟᱹ ᱠᱷᱚᱱ, ᱥᱟᱹᱜᱩᱱ ᱦᱟᱸᱥᱫᱟ ᱠᱚᱥᱟᱯᱷᱩᱞᱤᱭᱟᱹ ᱪᱤᱝᱜᱽᱲᱟᱹ ᱠᱷᱚᱱ, ᱢᱮᱱᱫᱚ ᱦᱟᱸᱰᱮ ᱱᱟᱰᱮ ᱠᱷᱚᱱ ᱟᱹᱰᱤ ᱜᱟᱱ ᱟᱞᱮ ᱵᱟᱨᱟᱜᱚᱲᱟ ᱠᱷᱚᱱ ᱟᱹᱰᱤ ᱦᱟᱸᱰᱮ ᱱᱟᱰᱮ ᱟᱹᱛᱩ ᱠᱷᱚᱱ ᱢᱮᱱᱟᱜ ᱠᱚᱣᱟ ᱛᱟᱵᱚᱱ᱾ ᱥᱟᱹᱜᱩᱱ ᱦᱟᱸᱥᱫᱟ ᱠᱚᱥᱟᱯᱷᱩᱞᱤᱭᱟᱹ ᱪᱤᱝᱜᱽᱲᱟᱹ ᱠᱷᱚᱱ, ᱥᱤᱢᱚᱞ ᱥᱚᱨᱮᱱ ᱵᱟᱸᱥᱫᱟ ᱢᱩᱴᱨᱩᱠᱷᱟᱢ, ᱤᱱᱟᱹ ᱯᱚᱨᱮ ᱡᱚᱜᱚᱱᱱᱟᱛᱷ ᱢᱩᱱᱰᱟ, ᱱᱩᱭ ᱦᱩᱭᱱᱟ ᱵᱮᱱᱟᱥᱩᱞᱤ ᱯᱟᱛᱷᱨᱟ ᱠᱷᱚᱱ, ᱨᱟᱢ ᱥᱚᱨᱮᱱ ᱵᱟᱸᱥᱫᱟ ᱢᱩᱴᱨᱩᱠᱷᱟᱢ ᱠᱷᱚᱱ, ᱫᱟᱠᱷᱤᱱ ᱦᱟᱸᱥᱫᱟ ᱫᱩᱫᱷᱠᱩᱸᱰᱤ ᱯᱩᱨᱱᱟᱯᱟᱱᱤ ᱠᱷᱚᱱ, ᱵᱤᱱᱳᱫ ᱦᱟᱸᱥᱫᱟ ᱵᱚᱱᱠᱟᱴᱟ ᱠᱟᱞᱟᱯᱟᱛᱚᱨ, ᱠᱨᱤᱥᱱᱟ ᱱᱟᱭᱚᱠ ᱦᱩᱭᱱᱟᱭ ᱱᱩᱭ ᱫᱚ ᱰᱟᱠᱚᱭ ᱯᱤᱛᱟᱡᱩᱲᱤ ᱠᱷᱚᱱ, ᱨᱟᱡᱟᱨᱟᱢ ᱵᱮᱥᱨᱟ, ᱪᱟᱸᱫᱣᱟ ᱯᱩᱨᱱᱟᱯᱟᱱᱤ ᱠᱷᱚᱱ, ᱞᱩᱠᱷᱩ ᱦᱟᱸᱥᱫᱟ, ᱠᱟᱠᱩᱲᱤᱭᱟᱹ ᱦᱤᱡᱽᱞᱤ ᱠᱷᱚᱱ, ᱠᱤᱥᱳᱨ ᱢᱩᱨᱢᱩ, ᱩᱰᱟᱹᱞ ᱠᱟᱞᱟᱯᱟᱛᱨᱟ ᱠᱷᱚᱱ, ᱥᱩᱨᱟᱹ ᱢᱩᱨᱢᱩ, ᱡᱳᱜᱤᱥᱳᱞ ᱵᱷᱩᱛᱤᱭᱟᱹ ᱠᱷᱚᱱ, ᱢᱚᱝᱜᱚᱞ ᱠᱤᱥᱠᱩ, ᱴᱤᱞᱚ ᱯᱩᱨᱱᱟᱯᱟᱱᱤ ᱠᱷᱚᱱ, ᱜᱚᱱᱮᱥ ᱥᱚᱨᱮᱱ, ᱠᱩᱞᱰᱤᱭᱟᱹ ᱯᱩᱨᱱᱟᱯᱟᱱᱤ ᱠᱷᱚᱱ, ᱯᱷᱟᱹᱜᱩᱱᱟᱛᱷ ᱥᱚᱨᱮᱱ, ᱱᱟᱜᱽᱫᱚᱦᱟ ᱯᱟᱛᱷᱨᱟ ᱠᱷᱚᱱ, ᱥᱩᱨᱮᱱ ᱢᱟᱱᱰᱤ, ᱥᱩᱨᱟᱹᱭ ᱢᱟᱱᱰᱤ, ᱱᱩᱭ ᱫᱚ ᱦᱩᱭᱩᱜ ᱠᱟᱱᱟ ᱵᱮᱱᱟᱜᱟᱲᱤᱭᱟᱹ ᱵᱟᱞᱤᱡᱩᱲᱤ ᱠᱷᱚᱱ᱾ ᱟᱨ ᱱᱩᱠᱩ ᱠᱚ ᱦᱩᱭᱱᱟ ᱛᱟᱵᱚᱱ ᱢᱤᱰᱯᱷᱤᱞᱰᱟᱨ, ᱟᱨ ᱟᱹᱰᱤ ᱜᱟᱱ ᱢᱮᱱᱟᱜ ᱠᱚᱣᱟ ᱥᱴᱨᱟᱭᱠᱟᱨ, ᱡᱟᱦᱟᱸ ᱫᱚ ᱜᱳᱞ ᱟᱠᱚ, ᱱᱩᱠᱩ ᱞᱟᱦᱟ ᱨᱮᱠᱚ ᱠᱷᱮᱞᱟ᱾ ᱛᱚ ᱫᱮᱞᱟ ᱵᱚᱱ, ᱯᱳᱭᱞᱳ ᱧᱩᱛᱩᱢ ᱦᱩᱭᱩᱜ ᱠᱟᱱᱟ ᱪᱷᱳᱴᱨᱟᱭ ᱴᱩᱰᱩ, ᱞᱟᱲᱠᱟᱵᱟᱥᱟ ᱠᱷᱚᱱ, ᱨᱟᱭᱟ ᱢᱩᱨᱢᱩ, ᱨᱟᱸᱜᱟᱢᱟᱹᱴᱤᱭᱟᱹ ᱠᱷᱚᱱ, ᱫᱷᱟᱹᱱᱟᱹᱭ ᱥᱚᱨᱮᱱ, ᱠᱚᱥᱟᱯᱷᱩᱞᱤᱭᱟᱹ ᱠᱷᱚᱱ, ᱥᱚᱢᱤᱨ ᱦᱟᱸᱥᱫᱟ, ᱱᱮᱰᱨᱟ ᱠᱷᱚᱱ, ᱥᱩᱥᱤᱞ ᱢᱟᱱᱰᱤ, ᱢᱚᱦᱮᱥᱯᱩᱨ ᱠᱷᱚᱱ᱾ ᱠᱤᱪᱷᱩ ᱠᱤᱪᱷᱩ ᱜᱟᱱ ᱫᱚ ᱦᱟᱸᱜ ᱞᱳᱠᱟᱞ ᱵᱚᱭ ᱠᱚ ᱢᱮᱱᱟᱜᱼᱟ, ᱟᱞᱮ ᱟᱹᱛᱩ ᱥᱩᱨ ᱠᱚᱨᱮ ᱢᱮᱱᱟᱜ ᱠᱚᱣᱟ ᱛᱟᱵᱚᱱ᱾ ᱥᱟᱜᱚᱨ ᱢᱳᱦᱚᱱ ᱦᱮᱢᱵᱨᱚᱢ, ᱵᱟᱱᱟᱜᱟᱲᱤᱭᱟᱹ ᱠᱷᱚᱱ, ᱜᱚᱱᱯᱚᱛᱤ ᱢᱟᱱᱰᱤ, ᱡᱩᱜᱤᱥᱚᱞ ᱠᱷᱚᱱ, ᱥᱟᱹᱜᱩᱱ ᱢᱩᱨᱢᱩ, ᱡᱩᱜᱤᱥᱚᱞ ᱠᱷᱚᱱ, ᱨᱟᱢᱡᱤᱛ ᱵᱟᱥᱠᱮ, ᱜᱟᱹᱢᱟᱹᱨᱤᱭᱟᱹ ᱠᱷᱚᱱ, ᱵᱤᱫᱽᱫᱟᱥᱟᱜᱚᱨ ᱢᱩᱨᱢᱩ, ᱢᱟᱹᱴᱤᱭᱟᱹᱞ ᱠᱷᱚᱱ, ᱞᱚᱠᱷᱚᱱ ᱵᱮᱥᱨᱟ, ᱡᱷᱟᱹᱨᱤᱭᱟᱹ ᱠᱷᱚᱱ, ᱫᱟᱥᱚ ᱢᱟᱱᱰᱤ, ᱞᱟᱫᱷᱱᱟᱥᱚᱞ ᱠᱷᱚᱱ, ᱞᱚᱠᱷᱚᱱ ᱥᱚᱨᱮᱱ, ᱞᱟᱫᱷᱱᱟᱥᱚᱞ ᱠᱷᱚᱱ, ᱥᱟᱢᱤᱨ ᱥᱚᱨᱮᱱ, ᱤᱧᱟᱹᱜ ᱧᱩᱛᱩᱢ ᱠᱚᱲᱟ ᱜᱮ, ᱤᱧ ᱧᱩᱛᱩᱢ ᱢᱤᱫᱴᱟᱝ ᱵᱟᱹᱵᱩ ᱜᱤᱫᱽᱨᱟᱹ ᱜᱮ ᱯᱟᱞᱮᱫ ᱦᱟᱸᱜ, ᱥᱮ ᱫᱟᱫᱟ ᱦᱚᱲ ᱠᱟᱱᱟᱭ, ᱡᱟᱭᱦᱳᱠ᱾ ᱥᱟᱢᱤᱨ ᱥᱚᱨᱮᱱ ᱫᱚ ᱦᱩᱭᱩᱜ ᱠᱟᱱᱟ ᱫᱩᱵᱨᱟᱡᱽᱯᱩᱨ ᱠᱷᱚᱱ, ᱞᱚᱠᱷᱚᱱ ᱥᱚᱨᱮᱱ ᱫᱩᱫᱽᱠᱩᱱᱰᱤ ᱠᱷᱚᱱ, ᱢᱚᱱᱰᱚᱞ ᱦᱟᱸᱥᱫᱟ ᱵᱚᱲᱥᱚᱞ ᱠᱷᱚᱱ, ᱤᱱᱟᱹ ᱯᱚᱨᱮ ᱠᱟᱞᱤᱪᱚᱨᱚᱱ ᱴᱟᱭᱴᱮᱞ ᱵᱟᱹᱱᱩᱜᱼᱟ ᱛᱟᱵᱚᱱ, ᱠᱟᱞᱤᱪᱚᱨᱚᱱ ᱵᱷᱟᱞᱩᱠᱩᱲᱤᱭᱟᱹ ᱠᱷᱚᱱ, ᱠᱩᱸᱣᱟᱨ ᱢᱩᱨᱢᱩ ᱡᱩᱜᱤᱥᱚᱞ ᱠᱷᱚᱱ, ᱵᱷᱟᱜᱟ ᱥᱚᱨᱮᱱ ᱯᱚᱪᱟᱠᱷᱟᱞᱤ ᱠᱷᱚᱱ ᱛᱟᱵᱚᱱ, ᱵᱟᱭᱡᱩᱱ ᱢᱩᱨᱢᱩ ᱵᱟᱹᱲᱤᱭᱟᱹ ᱠᱩᱫᱩᱨ ᱠᱷᱚᱱ, ᱠᱟᱞᱤᱫᱟᱥ ᱢᱩᱨᱢᱩ ᱡᱟᱲᱟᱵᱚᱱᱤ ᱠᱷᱚᱱ, ᱪᱮᱛᱚᱱ ᱢᱩᱨᱢᱩ ᱫᱷᱟᱱᱜᱩᱨᱤ ᱠᱷᱚᱱ, ᱩᱫᱚᱭ ᱢᱩᱨᱢᱩ ᱫᱚᱨᱠᱷᱩᱞᱤ ᱠᱷᱚᱱ, ᱨᱟᱡᱟᱨᱟᱢ ᱦᱮᱢᱵᱨᱚᱢ ᱯᱩᱴᱩᱥᱳᱞ ᱢᱟᱴᱤᱦᱟᱱᱟ ᱠᱷᱚᱱ, ᱥᱩᱨᱚᱡᱽ ᱢᱟᱱᱰᱤ ᱯᱩᱱᱥᱤᱭᱟ ᱠᱷᱚᱱ, ᱯᱨᱤᱛᱷᱤᱵᱤ ᱦᱮᱢᱵᱨᱚᱢ ᱡᱟᱲᱟᱵᱩᱱᱤ ᱠᱷᱚᱱ, ᱟᱡᱚᱢᱵᱚᱨ ᱥᱤᱝ ᱵᱚᱱᱠᱟᱴᱟ ᱠᱷᱚᱱ, ᱨᱟᱡᱟ ᱦᱟᱸᱥᱫᱟ ᱱᱮᱰᱨᱟ ᱰᱩᱝᱨᱤ, ᱱᱮᱠᱲᱟ ᱰᱩᱝᱨᱤ, ᱥᱚᱨᱤ, ᱤᱠᱟᱹᱧ ᱠᱷᱚᱡᱚᱜᱼᱟ, ᱱᱮᱠᱲᱟ ᱰᱩᱝᱨᱤ ᱠᱷᱚᱱ, ᱨᱚᱵᱤᱱᱫᱨᱚ ᱢᱩᱨᱢᱩ ᱯᱩᱱᱥᱤᱭᱟᱹ ᱠᱷᱚᱱ, ᱥᱩᱥᱤᱞ ᱥᱚᱨᱮᱱ ᱵᱚᱱᱠᱟᱴᱟ ᱠᱷᱚᱱ, ᱥᱩᱱᱤᱞ ᱥᱤᱝ, ᱥᱚᱨᱤ, ᱥᱩᱱᱤᱞ ᱥᱤᱝ ᱦᱩᱭᱱᱟ ᱵᱚᱱᱠᱟᱴᱟ ᱠᱷᱚᱱ, ᱥᱚᱝᱠᱚᱨ ᱢᱟᱱᱰᱤ ᱯᱚᱧᱪᱯᱩᱠᱷᱨᱤᱭᱟ ᱠᱷᱚᱱ, ᱱᱤᱢᱟᱹᱭ ᱢᱩᱨᱢᱩ ᱯᱟᱦᱟᱲᱯᱩᱨ ᱠᱷᱚᱱ, ᱫᱩᱨᱜᱟ ᱢᱟᱱᱰᱤ ᱵᱮᱱᱟᱜᱟᱲᱤᱭᱟᱹ ᱠᱷᱚᱱ, ᱵᱟᱵᱩᱞᱟᱞ ᱢᱟᱱᱰᱤ ᱪᱤᱝᱲᱤᱭᱟᱹ ᱠᱷᱚᱱ, ᱥᱤᱵᱱᱟᱛᱷ ᱢᱩᱨᱢᱩ ᱨᱟᱸᱜᱟᱢᱟᱹᱴᱤᱭᱟᱹ ᱠᱷᱚᱱ, ᱢᱚᱝᱜᱚᱞ ᱦᱮᱢᱵᱨᱚᱢ ᱵᱷᱟᱰᱨᱟᱥᱳᱞ ᱠᱷᱚᱱ, ᱜᱳᱯᱟᱞ ᱢᱩᱨᱢᱩ ᱠᱟᱱᱫᱟᱨ ᱢᱩᱰᱟᱹᱠᱟᱴᱤ ᱠᱷᱚᱱ, ᱫᱮᱵᱽᱨᱟᱡᱽ ᱢᱩᱨᱢᱩ ᱫᱷᱟᱱᱜᱩᱨᱤ ᱠᱷᱚᱱ, ᱫᱤᱱᱮᱥ ᱵᱮᱥᱨᱟ ᱪᱟᱸᱫᱣᱟ ᱯᱩᱨᱱᱟᱯᱟᱱᱤ ᱠᱷᱚᱱ, ᱵᱟᱵᱩ ᱵᱟᱥᱠᱮ ᱜᱳᱦᱟᱞᱢᱟᱨᱟ ᱵᱷᱩᱛᱤᱭᱟᱹ ᱠᱷᱚᱱ, ᱥᱩᱥᱤᱞ ᱢᱩᱱᱰᱟ ᱱᱚᱭᱚᱱ ᱵᱟᱥᱟᱱ ᱱᱟᱭᱟᱵᱟᱥᱟ ᱠᱷᱚᱱ, ᱟᱨ ᱨᱟᱡᱽᱢᱟᱱᱱᱟ, ᱱᱩᱭ ᱫᱚ ᱦᱩᱭᱩᱜ ᱠᱟᱱᱟ ᱯᱟᱛᱷᱚᱨᱜᱷᱟᱴᱟ ᱠᱷᱚᱱ, ᱢᱟᱹᱡᱷᱤᱭᱟ ᱢᱟᱱᱰᱤ ᱵᱚᱨᱥᱚᱲ ᱠᱷᱚᱱ, ᱥᱩᱥᱤᱞ ᱢᱩᱨᱢᱩ ᱢᱟᱹᱴᱤᱭᱟᱹᱲ ᱠᱷᱚᱱ, ᱵᱤᱥᱣᱚᱡᱤᱛ ᱥᱤᱝ ᱫᱩᱵᱨᱟᱡᱽᱯᱩᱨ ᱠᱷᱚᱱ, ᱥᱩᱵᱳᱫᱷ ᱢᱟᱱᱰᱤ ᱟᱸᱜᱟᱨᱥᱳᱞ ᱵᱷᱩᱛᱤᱭᱟᱹ ᱠᱷᱚᱱ, ᱫᱚᱥᱚᱨᱚᱛᱷ ᱵᱮᱥᱨᱟ ᱯᱟᱴᱯᱩᱨ ᱠᱷᱚᱱ, ᱥᱤᱵ ᱥᱚᱝᱠᱚᱨ ᱢᱩᱨᱢᱩ ᱜᱟᱹᱢᱟᱹᱨᱤᱭᱟᱹ ᱠᱷᱚᱱ, ᱠᱷᱮᱨᱣᱟᱞ ᱢᱟᱱᱰᱤ ᱵᱚᱱᱠᱟᱴᱟ ᱠᱷᱚᱱ, ᱫᱚᱥᱚᱨᱚᱛᱷ ᱦᱟᱸᱥᱫᱟ ᱱᱮᱰᱨᱟ ᱠᱷᱚᱱ, ᱥᱭᱟᱢ ᱵᱮᱥᱨᱟ ᱪᱟᱸᱫᱣᱟ ᱠᱷᱚᱱ ᱟᱨ ᱫᱚᱥᱚᱨᱚᱛᱷ ᱦᱟᱸᱥᱫᱟ ᱛᱟᱵᱚᱱ ᱥᱤᱝᱯᱩᱨᱟᱹ ᱠᱷᱚᱱ᱾ ᱛᱚ ᱱᱩᱠᱩ ᱠᱚ ᱦᱩᱭᱱᱟ ᱥᱴᱨᱟᱭᱠᱟᱨ᱾ ᱟᱨ ᱫᱮᱞᱟ ᱠᱟᱹᱴᱤᱡ ᱵᱚ ᱧᱮᱞ ᱧᱚᱜ ᱠᱚᱣᱟ ᱠᱤ ᱜᱳᱞᱠᱤᱯᱟᱨ ᱛᱤᱱᱟᱹᱜ ᱢᱮᱱᱟᱜ ᱠᱚ ᱛᱟᱵᱚᱱᱟ, ᱟᱨ ᱰᱤᱯᱷᱮᱱᱰᱟᱨ ᱛᱤᱱᱟᱹᱜ ᱢᱮᱱᱟᱜ ᱠᱚᱣᱟ, ᱢᱤᱰᱯᱷᱤᱞᱰᱟᱨ ᱛᱤᱱᱟᱹᱜ ᱢᱮᱱᱟᱜ ᱠᱚᱣᱟ, ᱟᱨ ᱥᱴᱨᱟᱭᱠᱟᱨ ᱛᱤᱱᱟᱹᱜ ᱢᱮᱱᱟᱜ ᱠᱚᱣᱟ᱾ ᱡᱚᱛᱚ ᱠᱟᱛᱮ ᱢᱮᱥᱟ ᱠᱟᱛᱮ ᱢᱟ ᱦᱩᱭᱩᱜ ᱠᱟᱱᱟ ᱠᱚ 151 ᱴᱤ ᱯᱞᱮᱭᱟᱨ ᱡᱚᱛᱚ ᱠᱟᱛᱮ᱾ ᱤᱱᱟᱹ ᱯᱚᱨᱮ ᱩᱱᱠᱩ ᱜᱮ ᱦᱟᱸᱜ ᱠᱚ ᱦᱟᱹᱴᱤᱧᱚᱜᱼᱟ, ᱦᱟᱹᱴᱤᱧᱚᱜᱼᱟ ᱛᱟᱵᱚᱱ ᱦᱟᱸᱜ, ᱦᱟᱹᱴᱤᱧᱚᱜ ᱠᱚ ᱛᱟᱵᱚᱱ ᱦᱟᱸᱜ ᱱᱩᱠᱩ ᱪᱷᱚᱴᱤ ᱯᱞᱮᱭᱟᱨ, ᱢᱮᱱᱫᱚ ᱪᱷᱚᱴᱤ ᱴᱤᱢ ᱨᱮ᱾ ᱞᱟᱦᱟ ᱫᱚ ᱦᱟᱸᱜ ᱠᱟᱹᱴᱤᱡ ᱠᱚᱢ ᱫᱷᱟᱨᱟ ᱜᱮᱞᱮ ᱩᱭᱦᱟᱹᱨ ᱞᱮᱜᱼᱟ, ᱢᱮᱱᱠᱷᱟᱱ ᱱᱤᱛᱚᱜ ᱫᱚ ᱦᱟᱸᱜ ᱦᱟᱯᱮ ᱛᱤᱱᱟᱹᱜ ᱠᱟᱛᱮ ᱦᱟᱸᱜ ᱢᱮᱠᱥᱤᱢᱟᱢ ᱫᱚᱦᱚ ᱞᱮ ᱪᱮᱥᱴᱟᱭᱮᱫᱼᱟ ᱞᱮ, ᱢᱮᱠᱥᱤᱢᱟᱢ ᱠᱷᱚᱱ ᱢᱮᱠᱥᱤᱢᱟᱢ ᱯᱞᱮᱭᱟᱨ ᱫᱚᱦᱚ ᱨᱮᱭᱟᱜ᱾ ᱚᱱᱟ ᱛᱟᱺᱜᱤ ᱛᱟᱲᱟᱜ ᱨᱮ ᱛᱟᱦᱮᱱ ᱯᱮ, ᱚᱠᱥᱮᱱ ᱦᱤᱞᱳᱜ ᱟᱵᱚ ᱴᱷᱤᱠᱟᱹᱭᱟ ᱛᱤᱱᱟᱹᱜ ᱯᱞᱮᱭᱟᱨ ᱢᱤᱫᱴᱟᱝ ᱴᱤᱢ ᱨᱮᱠᱚ ᱛᱟᱦᱮᱱ ᱠᱟᱱᱟ᱾ ᱥᱳ ᱴᱷᱤᱠ ᱜᱮᱭᱟ, ᱫᱮᱞᱟ ᱵᱚᱱ ᱦᱤᱥᱟᱹᱵ ᱵᱚᱱ ᱧᱮᱞ ᱟᱠᱚ ᱜᱮ ᱪᱮᱫ ᱞᱮᱠᱟ, ᱛᱤᱱᱟᱹᱜ, ᱚᱠᱟ ᱯᱚᱡᱤᱥᱚᱱ ᱨᱮ ᱛᱤᱱᱟᱹᱜ ᱛᱤᱱᱟᱹᱜ ᱯᱞᱮᱭᱟᱨ ᱢᱮᱱᱟᱜ ᱠᱚᱣᱟ ᱛᱟᱵᱚᱱ᱾ ᱫᱮᱞᱟ ᱵᱚᱱ᱾ ᱢᱟ ᱮᱱᱠᱷᱟᱱ ᱛᱟᱵᱚᱱ, ᱱᱤᱛᱚᱜ ᱫᱚ ᱦᱟᱸᱜ ᱦᱩᱭᱩᱜ ᱠᱟᱱᱟ, ᱯᱞᱮᱭᱟᱨ ᱡᱟᱦᱟᱸ ᱞᱮᱠᱟ ᱛᱟᱵᱚᱱ, ᱜᱳᱞᱠᱤᱯᱟᱨ ᱠᱚ ᱛᱟᱵᱚᱱ ᱦᱩᱭᱱᱟ, ᱰᱤᱯᱷᱮᱱᱰᱟᱨ ᱠᱚ ᱛᱟᱵᱚᱱ ᱦᱩᱭᱱᱟ, ᱢᱤᱰᱯᱷᱤᱞᱰᱟᱨ ᱦᱩᱭᱱᱟ, ᱤᱱᱟᱹ ᱯᱚᱨᱮ ᱥᱴᱨᱟᱭᱠᱟᱨ ᱦᱩᱭᱱᱟ᱾ ᱛᱚ ᱟᱭᱢᱟ ᱦᱤᱥᱟᱹᱵ ᱨᱮᱢᱟ ᱟᱹᱰᱤ ᱜᱟᱱ ᱢᱮᱱᱟᱜ ᱠᱚᱣᱟ᱾ ᱛᱚ ᱫᱮᱞᱟ ᱵᱚᱱ ᱛᱟᱺᱜᱤ ᱛᱟᱲᱟᱜ ᱨᱮ ᱛᱟᱦᱮᱱᱟᱵᱚᱱ ᱟᱨ ᱚᱠᱥᱮᱱ ᱨᱮ ᱦᱟᱸᱜ ᱪᱮᱫ ᱞᱮᱠᱟ ᱯᱞᱮᱭᱟᱨ ᱠᱚ ᱚᱠᱟ ᱴᱤᱢ ᱨᱮᱠᱚ ᱪᱟᱞᱟᱜ ᱠᱟᱱᱟ, ᱚᱠᱚᱭ ᱴᱤᱢ ᱦᱟᱸᱜ, ᱴᱤᱢ ᱨᱮᱱ ᱳᱱᱟᱨ ᱡᱟᱦᱟᱸᱭ ᱛᱟᱦᱮᱱᱟᱭ, ᱚᱠᱚᱭ ᱚᱠᱚᱭ ᱴᱤᱢ ᱠᱚ, ᱚᱠᱚᱭ ᱚᱠᱚᱭ ᱯᱞᱮᱭᱟᱨ ᱠᱚ ᱦᱟᱛᱟᱣᱮᱫ ᱠᱚᱣᱟ ᱟᱨ ᱟᱡᱟᱜ ᱴᱤᱢ ᱪᱮᱫ ᱞᱮᱠᱟᱭ ᱵᱮᱱᱟᱣᱟ, ᱛᱤᱱᱟᱹᱜ ᱠᱮᱴᱮᱡ ᱮ ᱵᱮᱱᱟᱣ ᱫᱟᱲᱮᱭᱟᱜ ᱠᱟᱱᱟ, ᱚᱱᱟ ᱫᱚ ᱧᱮᱞ ᱨᱮᱭᱟᱜ ᱠᱟᱛᱷᱟ ᱛᱟᱵᱚᱱ ᱦᱟᱸᱜ᱾ ᱟᱨ ᱚᱱᱠᱟ ᱫᱚ ᱦᱟᱸᱜ ᱱᱤᱭᱟᱹ ᱥᱟᱱᱰᱮ ᱦᱤᱞᱳᱜ, ᱢᱮᱱᱫᱚ ᱛᱮᱦᱮᱧ ᱜᱮ ᱚᱠᱥᱮᱱ ᱦᱩᱭ ᱨᱮᱭᱟᱜ ᱠᱟᱛᱷᱟ, ᱢᱮᱱᱠᱷᱟᱱ ᱡᱟᱦᱟᱸ ᱛᱤᱱᱟᱹᱜ ᱳᱱᱟᱨ ᱢᱮᱱᱟᱜ ᱠᱚᱣᱟ ᱴᱤᱢ ᱨᱮᱱ, ᱩᱱᱠᱩ ᱥᱚᱢᱚᱭ ᱵᱟᱝ ᱠᱷᱟᱹᱛᱤᱨ ᱛᱮ ᱦᱟᱸᱜ ᱱᱚᱣᱟ ᱚᱠᱥᱮᱱ ᱫᱚ ᱦᱩᱭᱩᱜ ᱠᱟᱱ ᱛᱟᱵᱚᱱᱟ ᱦᱟᱸᱜ 12 ᱛᱟᱹᱨᱤᱠᱷ, 12 ᱛᱟᱹᱨᱤᱠᱷ ᱞᱟᱜᱽᱵᱷᱟᱜᱽ, 12 ᱛᱟᱹᱨᱤᱠᱷ ᱠᱷᱟᱱ ᱫᱚ ᱢᱚᱝᱜᱚᱞ ᱵᱟᱨ ᱦᱤᱞᱳᱜ, ᱟᱜᱟᱢ ᱫᱟᱨᱟᱢ ᱡᱟᱦᱟᱸ ᱜᱟᱯᱟ ᱪᱷᱟᱰᱤ ᱢᱮᱭᱟᱝ ᱠᱷᱟᱱ ᱜᱮ ᱚᱠᱥᱮᱱ ᱨᱮᱭᱟᱜ ᱪᱮᱥᱴᱟ ᱦᱩᱭᱩᱜ ᱠᱟᱱᱟ᱾ ᱟᱨ ᱞᱟᱭᱤᱵᱷ ᱦᱚᱸ, ᱞᱟᱭᱤᱵᱷ ᱨᱮᱭᱟᱜ ᱪᱮᱥᱴᱟ ᱦᱩᱭᱩᱜᱼᱟ᱾ ᱟᱯᱮ ᱦᱟᱸᱜ ᱛᱟᱺᱜᱤ ᱛᱟᱲᱟᱜ ᱨᱮ ᱛᱟᱦᱮᱱ ᱯᱮ, ᱚᱠᱟ ᱪᱮᱱᱮᱞ ᱨᱮ ᱦᱤᱡᱩᱜᱼᱟ ᱚᱠᱥᱮᱱ, ᱟᱨ ᱯᱮ ᱴᱷᱤᱠᱟᱹ ᱫᱟᱲᱮᱭᱟᱜᱼᱟ ᱠᱤ ᱚᱠᱚᱭ ᱯᱞᱮᱭᱟᱨ ᱚᱠᱟ ᱴᱤᱢ ᱨᱮᱠᱚ ᱪᱟᱞᱟᱜ ᱠᱟᱱᱟ ᱦᱟᱸᱜ ᱛᱟᱵᱚᱱ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸᱜᱼᱟ᱾ ᱟᱨ ᱯᱷᱩᱴᱵᱚᱞ ᱟᱯᱰᱮᱴ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱯᱮ ᱛᱟᱵᱚᱱ᱾ ᱟᱨ ᱢᱟ ᱛᱚᱵᱮ ᱡᱟᱦᱟᱸᱭ ᱠᱚᱯᱮ ᱧᱮᱞ ᱠᱮᱜᱼᱟ ᱛᱟᱵᱚᱱ, ᱟᱭᱢᱟ ᱟᱭᱢᱟ ᱥᱟᱨᱦᱟᱣ ᱚᱱᱛᱚᱨ ᱵᱷᱤᱛᱤᱨ ᱠᱷᱚᱱ ᱛᱟᱵᱚᱱ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ ᱥᱟᱱᱟᱢ ᱠᱚ᱾ ᱢᱟ ᱛᱚᱵᱮ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱡᱚᱦᱟᱨ, ᱵᱟᱭ, ᱡᱚᱦᱟᱨ᱾